ᱫᱚᱥᱟᱨ ᱯᱚᱭᱮᱱᱴ ᱫᱚ, ᱛᱮᱦᱮᱧ ᱡᱷᱟᱲᱠᱷᱚᱸᱰ, ᱵᱟᱝᱜᱟᱞ, ᱵᱤᱦᱟᱨ ᱠᱚᱨᱮ ᱦᱚᱸ ᱯᱨᱚᱵᱷᱟᱛ ᱠᱷᱚᱵᱚᱨ ᱢᱮᱱᱛᱮ ᱢᱤᱫᱴᱟᱝ ᱦᱤᱱᱫᱤ ᱰᱮᱞᱤ ᱱᱤᱭᱩᱡᱽ ᱯᱮᱯᱟᱨ ᱨᱮ ᱛᱤᱞᱠᱟᱹ ᱢᱟᱹᱡᱷᱤ ᱪᱮᱛᱟᱱ ᱨᱮ ᱚᱞ ᱟᱠᱟᱱᱟ, ᱛᱮᱦᱮᱧᱟᱜ ᱵᱤᱥᱮᱥ ᱫᱤᱱ ᱠᱟᱨᱚᱱ ᱛᱮ, ᱜᱩᱨ ᱢᱟᱦᱟ ᱠᱟᱨᱚᱱ ᱛᱮ᱾ ᱟᱫᱚ ᱚᱸᱰᱮ ᱫᱚᱭ ᱚᱞ ᱟᱠᱟᱫᱼᱟ, ᱱᱩᱭ ᱫᱚ ᱡᱟᱵᱨᱟ ᱯᱟᱦᱟᱲᱤᱭᱟᱹ ᱠᱟᱱᱟᱭ᱾ ᱟᱫᱚ ᱱᱚᱣᱟ ᱠᱟᱛᱷᱟ ᱮᱱᱟᱝ ᱥᱮᱛᱟᱜᱟᱜ ᱡᱩᱢ ᱨᱮ ᱪᱟᱨᱪᱟᱭᱮᱱᱟ, ᱤᱧ ᱢᱮᱱ ᱠᱮᱜᱼᱟᱹᱧ, ᱱᱩᱭ ᱫᱚ ᱵᱟᱵᱟ ᱛᱤᱞᱠᱟᱹ ᱢᱟᱹᱡᱷᱤ ᱠᱚ ᱚᱞᱮᱭᱟ᱾ ᱟᱫᱚ ᱵᱟᱵᱟ ᱫᱚ ᱱᱩᱭ ᱫᱚ ᱵᱟᱵᱟ ᱠᱟᱱᱟᱭ ᱪᱮ ᱥᱟᱫᱷᱩ ᱠᱟᱱᱟᱭ ᱪᱮ ᱪᱮᱫ ᱞᱟᱹᱜᱤᱫ ᱵᱟᱵᱟ? ᱟᱨ ᱢᱟᱹᱡᱷᱤ ᱠᱟᱫᱮᱭᱟ ᱠᱚ᱾ ᱤᱱᱟᱹᱠᱷᱟᱱ ᱱᱤᱛ ᱛᱤᱱᱟᱹᱜ ᱜᱟᱱ ᱦᱚᱲ ᱠᱚ ᱚᱞᱮᱜᱼᱟ, ᱞᱮᱠᱷᱚᱠ ᱠᱚ, ᱡᱮ ᱱᱩᱭ ᱫᱚ ᱡᱟᱵᱨᱟ ᱯᱟᱦᱟᱲᱤᱭᱟᱹ ᱠᱟᱱᱟᱭ᱾ ᱟᱫᱚ ᱤᱱᱟᱹ ᱠᱷᱟᱱ ᱱᱩᱭ ᱫᱚ ᱟᱵᱚ ᱵᱚ ᱢᱮᱱᱟ ᱛᱤᱞᱠᱟᱹ ᱢᱩᱨᱢᱩ ᱠᱟᱱᱟᱭ, ᱥᱟᱱᱛᱟᱞ ᱠᱟᱱᱟᱭ᱾ ᱟᱨ ᱛᱤᱱᱟᱹᱜ ᱜᱟᱱ ᱞᱮᱠᱷᱟ ᱠᱚᱫᱚ ᱠᱚ ᱚᱞᱮᱜᱼᱟ ᱱᱩᱭ ᱫᱚ ᱡᱟᱵᱨᱟ ᱯᱟᱦᱟᱲᱤᱭᱟᱹ ᱠᱟᱱᱟᱭ᱾ ᱟᱫᱚ ᱪᱤᱞᱤ ᱠᱟᱱᱟᱭ ᱱᱩᱭ ᱦᱚᱸᱭ ᱟᱫᱚᱜᱼᱟ ᱱᱚᱝᱠᱟ ᱛᱮᱜᱮ᱾ ᱡᱮᱥᱮ ᱥᱤᱫᱩ ᱠᱟᱹᱱᱦᱩ ᱦᱩᱱᱟᱹᱝ ᱠᱤᱱ ᱟᱫ ᱠᱚᱜᱼᱟ ᱡᱩᱫᱤ ᱢᱩᱨᱢᱩ ᱵᱟᱵᱚ ᱚᱞ ᱢᱮᱥᱟᱭᱟ᱾ ᱟᱫᱚ ᱟᱵᱚᱣᱟᱜ ᱱᱚᱣᱟ ᱥᱚᱢᱚᱥᱭᱟ, ᱟᱵᱚ ᱢᱟ ᱥᱮᱫᱟᱭ ᱠᱷᱚᱡ ᱱᱚᱝᱠᱟ ᱜᱮ, ᱢᱟᱱᱮ ᱡᱟᱦᱟᱱ ᱡᱤᱱᱤᱥ ᱨᱮ ᱞᱚᱡᱤᱠ ᱵᱟᱵᱚ ᱟᱯᱞᱟᱭᱟ᱾ ᱟᱫᱚ ᱡᱟᱦᱟᱱ ᱡᱤᱱᱤᱥ ᱜᱮ ᱤᱞᱚᱡᱤᱠᱟᱞ ᱡᱤᱱᱤᱥ ᱫᱚ 50 ᱥᱟᱞ, 100 ᱥᱟᱞ ᱵᱟᱫ ᱟᱫᱚᱜᱼᱟ᱾ ᱛᱚ ᱱᱩᱭ ᱛᱤᱞᱠᱟᱹ ᱢᱩᱨᱢᱩ ᱫᱚ ᱥᱟᱹᱨᱤᱜᱮ ᱪᱤᱞᱤ ᱠᱟᱱᱟᱭ? ᱱᱤᱛ ᱫᱚ ᱱᱚᱣᱟ ᱫᱚ ᱢᱤᱫᱴᱟᱝ ᱨᱤᱥᱟᱨᱪ ᱪᱮ ᱛᱟᱫᱟᱱᱛᱚ ᱨᱮᱭᱟᱜ ᱠᱟᱛᱷᱟ ᱞᱮᱠᱟ ᱛᱤᱸᱜᱩᱭᱮᱱᱟ᱾ ᱟᱫᱚ ᱥᱮᱛᱟᱜ ᱤᱧ ᱱᱚᱣᱟ ᱥᱟᱡᱮᱥᱚᱱ ᱤᱧ ᱮᱢ ᱠᱮᱜᱼᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱢᱤᱫᱴᱟᱝ ᱯᱷᱮᱠᱴ ᱯᱷᱟᱭᱱᱰᱤᱝ ᱴᱤᱢ ᱵᱷᱟᱜᱚᱞᱯᱩᱨ ᱥᱮᱱᱚᱜ ᱫᱚᱨᱠᱟᱨ, ᱟᱨ ᱚᱸᱰᱮᱱᱟᱜ ᱤᱛᱤᱦᱟᱥ ᱠᱚ, ᱚᱸᱰᱮᱱᱟᱜ ᱵᱷᱩᱜᱳᱞ ᱠᱚ, ᱚᱸᱰᱮᱱᱟᱜ ᱠᱷᱟᱛᱤᱭᱟᱱ ᱠᱚ, ᱚᱸᱰᱮᱱᱟᱜ ᱟᱵᱟᱫᱤ ᱨᱮᱭᱟᱜ ᱰᱮᱢᱳᱜᱨᱟᱯᱷᱤ ᱯᱷᱤᱪᱟᱨ ᱠᱚ, ᱞᱟᱭᱵᱨᱮᱨᱤ ᱠᱚᱨᱮ ᱠᱷᱚᱡ ᱡᱟᱦᱟᱱᱟᱜ ᱜᱮ ᱡᱟᱱᱠᱟᱨᱤ ᱧᱟᱢᱚᱜᱼᱟ ᱡᱮ ᱢᱟᱹᱡᱷᱤ ᱫᱚ ᱪᱤᱞᱤ ᱠᱚ ᱚᱞᱮᱫ ᱛᱟᱦᱮᱸᱫ ᱠᱷᱟᱛᱤᱭᱟᱱ ᱠᱚᱨᱮ, ᱯᱟᱦᱟᱲᱤᱭᱟᱹ ᱦᱚᱸᱠᱚ ᱚᱞᱮᱫ ᱛᱟᱦᱮᱸᱫ ᱪᱮ ᱵᱟᱝᱜᱮ, ᱟᱨ ᱯᱟᱦᱟᱲᱤᱭᱟᱹ ᱠᱚᱫᱚ ᱯᱟᱦᱟᱲ ᱨᱮᱠᱚ ᱛᱟᱦᱮᱱᱟ, ᱵᱩᱨᱩ ᱨᱮ᱾ ᱟᱫᱚ ᱚᱸᱰᱮᱱᱟᱜ ᱵᱷᱳᱜᱳᱞᱤᱠ ᱯᱚᱨᱤᱵᱮᱥ ᱪᱮᱫ ᱞᱮᱠᱟᱱᱟ? ᱚᱱᱟ ᱥᱟᱞᱟᱜ ᱛᱮ ᱦᱚᱲ ᱠᱚᱣᱟᱜ ᱥᱮᱨᱮᱧ ᱫᱩᱨᱟᱹᱝ ᱨᱮ, ᱠᱟᱹᱦᱱᱤ ᱠᱟᱛᱷᱟ ᱨᱮ ᱪᱮᱫ ᱠᱚ ᱢᱮᱱᱟᱜᱼᱟ᱾ ᱛᱚ ᱚᱱᱠᱟ ᱠᱟᱛᱮ ᱢᱤᱫᱴᱟᱝ ᱵᱚᱦᱚᱜ ᱟᱱ ᱦᱚᱲ ᱠᱚ ᱥᱮᱱ ᱠᱟᱛᱮ ᱱᱚᱣᱟ ᱧᱟᱢ ᱚᱰᱚᱠ ᱫᱚᱨᱠᱟᱨ᱾ ᱟᱨ ᱵᱟᱝᱠᱷᱟᱱ ᱱᱩᱭ ᱫᱚ ᱯᱟᱦᱟᱲᱤᱭᱟᱹ ᱟᱭ ᱪᱮ ᱢᱟᱹᱡᱷᱤ, ᱢᱟᱱᱮ ᱵᱤᱦᱟᱨ ᱨᱮᱢᱟ ᱠᱮᱣᱟᱴ, ᱵᱚᱴᱢᱮᱱ᱾ ᱟᱫᱚ ᱱᱚᱣᱟ ᱢᱤᱫᱴᱟᱝ ᱥᱚᱢᱚᱥᱥᱟ ᱠᱟᱱᱟ᱾ ᱟᱵᱚ ᱱᱚᱣᱟ ᱪᱮᱛᱟᱱ ᱨᱮ ᱜᱟᱹᱦᱤᱨ ᱛᱮ ᱠᱷᱚᱡᱽ ᱯᱟᱲᱛᱟᱞ ᱠᱟᱛᱮ ᱥᱟᱹᱨᱤᱭᱟᱜ ᱥᱟᱢᱟᱝ ᱨᱟᱠᱟᱵ ᱫᱚᱨᱠᱟᱨ᱾